ଲକ୍ଷ ଥିଲା, ସଟା ହାଡ଼େଇ। ସେ କିଡ଼ିଆ ମାରୁଥିଲା, ଠିଆ ହେଇକି ରହିଥିଲା, ଲକ୍ଷଟା ଥିଲା, ସେ ଇଏ ଡ୍ୟାନ୍ସ ମାରୁଛି। ତା ପାଖରେ ବଲଟା ମାରିଲା ଆରାମସେ। ମୁଇଁ ଆଗ ଆଡ଼େ ଯାହା ଚାହୁଁ, ପଛ ଆଡ଼େ ଚାହୁଁନି କେବେ। ମୁଁ ପଛ ଆଡ଼େ ଚାହୁଁନି। ସଟା ହାଡ଼େଇଗଲା। ହାତଟା ଆଗେ ବଡ଼ ବଡ଼। ଆଗେ ପଳେଇ। ନାଇଁ ହେଲେ ବି ଜାଣି ପକେଇବ ସେ କାଳ ମାରିବ। ଗଲା ନା? ଗଲା କି? ଗଲା? ଓହୋ। ଆରେ କଣା ଛିସିଛୁ। ଆଉ ଟିକେ ସ୍ପିଡ୍ ଦେବା ଦରକାର ବଲ୍। ଗଲା? ᱚᱸᱰᱮ ᱫᱚ ᱵᱷᱩᱜᱟᱹᱜ ᱠᱟᱛᱮ ᱛᱟᱵᱮᱱ ᱦᱚᱸ ᱞᱚᱜᱚᱱ ᱧᱚᱜ ᱢᱮ᱾ ଡରିଗଲା ସେ ଆର ଦେଖିପାରିଲାନି। ᱞᱟᱛᱟᱨ ᱛᱮ ᱦᱮᱡ ᱠᱟᱛᱮ ᱰᱚᱨ ମାରିବି ବୋଲି। ତ ଲକ୍ଷ୍ୟ ନା ରଖ ନାଇଁ ରଖ। ସେ ମାରିବ ମାନେ କଣ କଣ ତୁଇ ଡର ନାଇଁ ହବନି। ସିଧା ମାରା ହେଲେ ବି ମାନେ ଖୁବ୍ ସ୍ପିଡ୍ ମାରେ। ହଁ। ଡର ନାଇଁ ହବ। ᱟᱠᱚᱴ ᱢᱮ ᱱᱚᱣᱟ, 500 ᱴᱟᱠᱟᱧ ᱮᱢᱟᱢᱟ, 500᱾ ᱠᱚᱴᱟ ᱠᱚᱲᱟ᱾ ᱠᱚᱭᱚᱜ ᱨᱮᱜᱮ ᱵᱟᱲᱟᱭᱚᱜ ᱠᱟᱱᱟ, ᱚᱠᱟ ᱥᱮᱫ ᱮ ᱛᱷᱤᱭᱟᱹᱭᱟ᱾ ᱜᱨᱟᱥ ᱮ ᱛᱷᱤᱭᱟᱹᱭ ᱨᱮᱦᱚᱸ ᱱᱚᱣᱟ ᱫᱷᱟᱨᱮ ᱜᱮ ᱦᱤᱡᱩᱜ ᱛᱟᱭᱟ᱾ ᱞᱟᱥᱴ ᱢᱳᱢᱮᱱᱴ ᱨᱮ᱾ ᱛᱤᱱᱴᱟ ᱯᱨᱟᱭ᱾ ᱛᱤᱱᱴᱟ᱾ ᱥᱟᱭᱤᱰ ᱨᱮ ᱫᱚᱦᱚ᱾ ᱥᱟᱭᱤᱰ ᱨᱮ ᱫᱷᱚᱨᱤ ᱯᱟᱨᱵᱮᱱ? ᱥᱟᱭᱤᱰ, ᱯᱩᱨᱟᱹ ᱥᱟᱭᱤᱰ ᱨᱮ᱾ ᱢᱟ ᱠᱚᱲᱟ, ᱟᱢ ᱥᱟᱵ ᱢᱮ᱾ ᱢᱟ ᱵᱮᱝᱜᱚᱞ ᱨᱮᱱᱟᱜ ᱠᱚ, ᱵᱮᱝᱜᱚᱞ ᱠᱚᱲᱟ ᱞᱟᱹᱭᱟᱢ ᱠᱟᱱᱟ᱾ ᱢᱟ ᱥᱟᱵ ᱢᱮ ᱦᱟᱸᱜ, ᱥᱟᱵᱟᱢ᱾ ᱢᱟ ᱥᱟᱵᱟᱢ ᱭᱟ᱾ ᱳᱭ ᱥᱤᱫᱷᱟ ᱱᱚᱛᱮ ᱜᱮ᱾ ᱢᱟ ᱥᱟᱵᱟᱢ᱾ ᱳᱭ ᱫᱷᱟᱨᱮ ᱱᱟ᱾ ᱱᱮ᱾ ᱢᱟ ᱥᱟᱵ ᱢᱮ᱾ ᱵᱟᱲᱟᱭᱚᱜ ᱠᱟᱱᱟ, ᱵᱟᱲᱟᱭᱚᱜ ᱠᱟᱱᱟ᱾ ᱫᱷᱚᱨᱤ ᱦᱮᱛᱟ ᱮᱴᱟ᱾ ᱦᱮ ᱥᱟᱲᱟ᱾ ᱵᱟᱲᱟᱭᱚᱜ ᱠᱟᱱᱟ, ᱯᱩᱨᱟᱹ ᱯᱚᱨᱛᱚ ᱵᱟᱲᱟᱭᱚᱜ ᱠᱟᱱᱟ᱾ ᱛᱩᱨᱛᱟ ᱢᱟᱨᱚ, ᱠᱷᱩᱵ ᱥᱯᱤᱰᱮ ᱢᱟᱨᱚ᱾ ᱫᱮ ᱫᱮᱵᱚ ᱛᱟᱵᱚ ᱯᱮᱱᱴ ᱫᱚ ᱦᱮᱱᱟᱭ᱾ ᱵᱟᱲᱟᱭᱚᱜ ᱠᱟᱱᱟ᱾ ᱫᱮ, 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 ᱫᱮ᱾ ᱭᱟ, ᱫᱩᱢ ᱢᱟᱨᱮ᱾ ᱯᱩᱨᱟᱹ ᱢᱟᱨ, ᱯᱩᱨᱟᱹ ᱢᱟᱨᱵᱩ᱾ ᱯᱩᱨᱟᱹ ᱫᱟᱜ, ᱯᱩᱨᱟᱹ, ᱯᱩᱨᱟᱹ᱾ ᱯᱩᱨᱟᱹ ᱴᱷᱮᱱᱟ᱾